ᱡᱚᱦᱟᱨ ᱜᱮ ᱥᱟᱱᱟᱢ ᱠᱚ, ᱥᱟᱱᱟᱢ ᱠᱚ ᱥᱟᱹᱜᱩᱱ ᱫᱟᱨᱟᱢ᱾ ᱟᱹᱞᱤᱧ ᱢᱚᱝᱜᱚᱞ ᱴᱩᱰᱩ ᱟᱨ ᱛᱮᱦᱮᱧ ᱦᱮᱡ ᱥᱮᱴᱮᱨ ᱟᱠᱟᱱ ᱛᱟᱵᱚᱱᱟᱞᱤᱧ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱡᱮᱞᱟ ᱰᱩᱢᱵᱩᱨᱤᱭᱟᱹ ᱯᱨᱚᱠᱷᱚᱸᱰ ᱛᱮ᱾ ᱟᱨ ᱡᱟᱦᱟᱸ ᱞᱮᱠᱟ ᱜᱮ ᱱᱤᱭᱟᱹ ᱢᱟᱲᱟᱝ ᱛᱮᱦᱚᱸ ᱢᱤᱫ ᱵᱷᱤᱰᱤᱭᱳ ᱞᱤᱧ ᱵᱮᱱᱟᱣ ᱞᱮᱫ ᱛᱟᱦᱮᱸᱜᱼᱟ, ᱟᱵᱚ ᱱᱚᱣᱟ 12ᱴᱤ ᱟᱛᱳ ᱨᱤᱱ ᱡᱟᱦᱟᱸ ᱫᱚ 118ᱴᱤ ᱠᱷᱚᱱᱟᱜ ᱦᱚᱸ ᱡᱟᱹᱥᱛᱤ ᱯᱚᱨᱤᱵᱟᱨ ᱠᱚ ᱵᱚᱦᱤᱥᱠᱨᱤᱛ ᱟᱠᱟᱫ ᱠᱚᱣᱟ᱾ ᱛᱚ ᱛᱮᱦᱮᱧ ᱱᱩᱠᱩ ᱠᱚ ᱥᱟᱶᱛᱮ ᱢᱤᱫ ᱥᱟᱶᱛᱟ ᱜᱟᱯᱟᱞᱢᱟᱨᱟᱣ ᱦᱩᱭᱮᱱᱟ ᱟᱨ ᱥᱟᱶᱛᱟ ᱥᱩᱥᱟᱹᱨᱤᱭᱟᱹ ᱠᱚᱠᱚ ᱦᱮᱡ ᱞᱮᱱ ᱛᱟᱵᱚᱱᱟ᱾ ᱛᱚ ᱱᱩᱠᱩ ᱠᱚ ᱪᱮᱫ ᱞᱮᱠᱟᱛᱮ ᱢᱟᱹᱡᱷᱤ ᱯᱟᱨᱜᱟᱱᱟ ᱥᱮ ᱟᱵᱚᱣᱟᱜ ᱥᱚᱥᱟᱥᱚᱱ ᱵᱮᱵᱚᱥᱛᱷᱟ ᱥᱮ ᱟᱵᱚᱣᱟᱜ ᱥᱚᱢᱟᱡᱽ ᱠᱷᱚᱱᱟᱜ ᱡᱩᱲᱟᱹᱣ ᱠᱟᱛᱮ ᱵᱚᱱ ᱛᱟᱦᱮᱱᱟ, ᱚᱱᱟ ᱵᱟᱵᱚᱫ ᱛᱮᱜᱮ ᱜᱟᱯᱟᱞᱢᱟᱨᱟᱣ ᱦᱩᱭᱱᱟ᱾ ᱛᱚ ᱛᱮᱦᱮᱧ ᱱᱩᱠᱩ ᱥᱟᱶᱛᱟ ᱥᱩᱥᱟᱹᱨᱤᱭᱟᱹ ᱠᱚ ᱡᱟᱦᱟᱸᱭ ᱠᱚ ᱛᱟᱦᱮᱸ ᱠᱟᱱ ᱛᱟᱵᱚᱱᱟ, ᱛᱚ ᱩᱱᱠᱩ ᱠᱚ ᱥᱟᱶ ᱵᱟᱲᱟᱭ ᱨᱮᱱᱟᱜ ᱵᱚᱱ ᱪᱮᱥᱴᱟᱭᱟ ᱡᱮ ᱵᱟᱝ ᱛᱮᱦᱮᱧ ᱱᱚᱰᱮ ᱪᱮᱫ ᱟᱥ, ᱪᱮᱫ ᱩᱢᱟᱹᱫ, ᱪᱮᱫ ᱩᱭᱦᱟᱹᱨ ᱛᱮ ᱯᱮ ᱦᱮᱡ ᱮᱱ ᱛᱟᱵᱚᱱᱟ ᱡᱮ ᱵᱟᱝ ᱱᱩᱱᱟᱹᱜ ᱫᱤᱱ ᱱᱩᱠᱩ ᱛᱮᱦᱮᱧ ᱩᱱᱟᱹᱜ ᱟᱱᱟᱴ ᱨᱮᱠᱚ ᱛᱟᱦᱮᱸ ᱠᱟᱱᱟ᱾ ᱛᱚ ᱮᱱᱠᱷᱟᱱ ᱩᱱᱟᱹᱜ ᱫᱤᱱ ᱢᱟ ᱵᱟᱠᱚ ᱥᱮᱴᱮᱨ ᱞᱮᱱᱟ, ᱢᱮᱱᱠᱷᱟᱱ ᱛᱮᱦᱮᱧ ᱜᱮ ᱪᱮᱫᱟᱜ ᱱᱚᱣᱟ ᱴᱷᱤᱠᱟᱹ ᱠᱮᱫ ᱛᱮᱠᱚ, ᱪᱤᱠᱟᱹ ᱛᱮᱠᱚ ᱥᱮᱴᱮᱨᱮᱱ ᱛᱟᱵᱚᱱᱟ? ᱛᱚ ᱜᱚᱢᱠᱮ, ᱟᱹᱵᱤᱱ ᱡᱤᱛᱮᱱᱫᱨᱚᱱᱟᱛᱷ, ᱰᱚᱠᱴᱚᱨ ᱡᱤᱛᱮᱱᱫᱨᱚᱱᱟᱛᱷ ᱜᱚᱢᱠᱮ ᱛᱟᱹᱠᱤᱱ ᱢᱮᱱᱟᱜ ᱠᱤᱱᱟ ᱡᱚᱲᱟᱣ᱾ ᱛᱚ ᱱᱩᱠᱤᱱ ᱜᱚᱢᱠᱮ ᱠᱟᱹᱴᱤᱡ ᱠᱤᱱ ᱞᱟᱹᱭ ᱥᱚᱫᱚᱨ ᱟᱵᱚᱱᱟ ᱱᱚᱣᱟ ᱥᱚᱢᱟᱡᱽ ᱵᱤᱪᱟᱹᱨᱤᱭᱟᱹ ᱵᱟᱵᱚᱫ ᱛᱮ᱾ ᱛᱮᱦᱮᱧ ᱜᱚᱢᱠᱮ ᱟᱹᱵᱤᱱ ᱱᱚᱰᱮ ᱵᱤᱱ ᱦᱮᱡ ᱥᱮᱴᱮᱨᱮᱱᱟ, ᱟᱹᱞᱤᱧᱟᱜ ᱤᱭᱩᱴᱩᱵᱽ ᱯᱟᱦᱴᱟ ᱥᱮᱫ ᱠᱷᱚᱱᱟᱜ ᱟᱹᱰᱤ ᱥᱟᱭ ᱥᱟᱭ ᱞᱤᱧ ᱥᱟᱨᱦᱟᱣ ᱵᱤᱱᱟ ᱡᱮ ᱵᱟᱝᱟ ᱱᱚᱝᱠᱟᱱ ᱥᱟᱶᱛᱟ ᱵᱤᱪᱟᱹᱨᱤᱭᱟᱹ ᱨᱮ ᱟᱵᱚᱨᱮᱱ ᱯᱟᱨᱜᱟᱱᱟ ᱞᱮᱠᱟᱱ ᱦᱚᱲ ᱠᱚ ᱱᱚᱰᱮ ᱵᱟᱵᱚᱱ ᱥᱮᱴᱮᱨ ᱫᱟᱲᱮᱭᱟᱜ ᱠᱟᱱᱟ, ᱢᱮᱱᱠᱷᱟᱱ ᱟᱹᱵᱤᱱ ᱵᱤᱱ ᱥᱮᱴᱮᱨᱮᱱ ᱛᱮ ᱱᱚᱣᱟ ᱟᱛᱳ ᱴᱚᱞᱟ ᱨᱮ ᱵᱤᱪᱟᱹᱨ ᱟᱪᱟᱨ ᱢᱤᱫ ᱠᱟᱛᱮ ᱱᱩᱠᱩ ᱠᱚ ᱥᱟᱶᱛᱟ ᱛᱟᱞᱟᱨᱮ ᱡᱚᱲᱟᱣ ᱫᱚᱦᱚ ᱨᱮᱱᱟᱜ ᱵᱤᱱ ᱪᱮᱥᱴᱟᱭᱮᱫ ᱛᱟᱵᱚᱱᱟ᱾ ᱛᱚ ᱱᱚᱣᱟ ᱠᱚ ᱪᱮᱫ ᱞᱮᱠᱟ ᱵᱤᱱ ᱩᱭᱦᱟᱹᱨ ᱠᱮᱜᱼᱟ? ᱛᱚ ᱯᱩᱭᱞᱩ ᱛᱮ ᱟᱹᱵᱤᱱᱟᱜ ᱥᱟᱹᱜᱩᱱ ᱫᱟᱨᱟᱢ ᱱᱚᱣᱟ ᱤᱭᱩᱴᱩᱵᱽ ᱪᱮᱱᱮᱞ ᱨᱮ᱾ ᱜᱚᱢᱠᱮ, ᱠᱟᱹᱴᱤᱡ ᱟᱹᱵᱤᱱᱟᱜ ᱩᱯᱨᱩᱢ ᱛᱮᱵᱤᱱ ᱞᱟᱹᱭ ᱧᱚᱜ, ᱥᱤᱵᱤᱞ ᱟᱲᱟᱝ ᱛᱮᱵᱤᱱ ᱞᱟᱹᱭ ᱧᱚᱜ ᱟᱠᱚᱣᱟ ᱟᱨ ᱱᱚᱣᱟ ᱯᱨᱳᱜᱨᱟᱢ ᱵᱟᱨᱮ ᱛᱮᱵᱤᱱ ᱞᱟᱹᱭ ᱟᱠᱚᱣᱟ ᱜᱚᱢᱠᱮ᱾ ᱡᱚᱦᱟᱨ᱾ ᱴᱷᱤᱠᱟ, ᱡᱚᱦᱟᱨ ᱥᱟᱱᱟᱢ ᱠᱚ, ᱫᱤᱥᱚᱢ ᱦᱚᱲ ᱠᱚ᱾ ᱤᱧ ᱰᱚᱠᱴᱚᱨ ᱡᱚᱛᱤᱱᱫᱨᱚᱱᱟᱛᱷ ᱵᱮᱥᱨᱟ ᱟᱨ ᱱᱚᱰᱮ ᱜᱩᱲᱟᱵᱟᱱᱫᱟ ᱛᱚᱨᱚᱯ, ᱟᱹᱛᱩ ᱫᱚ ᱵᱚᱱᱜᱨᱟᱢ᱾ ᱰᱩᱢᱩᱨᱤᱭᱟᱹ᱾ ᱵᱟᱝᱟ, ᱤᱧᱟᱹᱜ ᱱᱟᱦᱟᱜ᱾ ᱟᱪᱪᱷᱟ, ᱟᱪᱪᱷᱟ᱾ ᱤᱧᱟᱹᱜ ᱴᱷᱟᱹᱣᱠᱟᱹ ᱫᱚ ᱦᱩᱭᱩᱜ ᱠᱟᱱᱟ ᱜᱩᱲᱟᱵᱟᱱᱫᱟ ᱛᱚᱨᱚᱯ, ᱟᱹᱛᱩ ᱵᱚᱱᱜᱨᱟᱢ ᱟᱨ ᱴᱚᱞᱟ ᱵᱮᱞᱵᱩᱨᱤᱭᱟᱹ᱾ ᱟᱨ ᱛᱮᱦᱮᱧ ᱱᱚᱜᱼᱚᱭ ᱡᱟᱦᱟᱸ ᱰᱩᱢᱩᱨᱤᱭᱟᱹ ᱯᱨᱚᱠᱷᱚᱸᱰ ᱨᱮ ᱦᱮᱡ ᱦᱩᱭ ᱞᱮᱱᱟ, ᱱᱚᱜᱼᱚᱭ ᱥᱟᱱᱟᱢ ᱦᱚᱲ ᱵᱚ ᱵᱟᱲᱟᱭ ᱜᱮᱭᱟ, ᱱᱚᱣᱟ ᱡᱟᱦᱟᱸ ᱱᱚᱰᱮᱱᱟᱜ ᱯᱨᱚᱵᱞᱮᱢ ᱤᱫᱤ ᱠᱟᱛᱮ ᱱᱩᱠᱩ 118 ᱡᱟᱦᱟᱸ ᱜᱷᱟᱨᱚᱸᱡᱽ, ᱱᱩᱠᱩ ᱡᱟᱦᱟᱸ ᱯᱨᱚᱵᱞᱮᱢ ᱠᱚ ᱥᱚᱫᱚᱨᱮᱫ ᱠᱟᱱᱟ, ᱚᱱᱟᱜᱮ ᱧᱮᱞ ᱠᱟᱛᱮᱱ ᱟᱵᱚ ᱦᱚᱸᱵᱚ ᱦᱮᱡ ᱮᱱᱟ᱾ ᱢᱟᱲᱟᱝ ᱦᱚᱸ ᱟᱸᱡᱚᱢ ᱟᱠᱟᱱ ᱜᱮ ᱛᱟᱦᱮᱱ, ᱢᱮᱱᱠᱷᱟᱱ ᱱᱤᱛᱚᱜ ᱡᱚᱠᱷᱚᱱ ᱱᱚᱜᱼᱚᱭ ᱥᱮᱠᱮᱱᱰ ᱵᱟᱨ ᱡᱟᱦᱟᱸ ᱠᱚ ᱮᱴᱠᱮᱴᱚᱬᱮ ᱠᱚ ᱥᱚᱫᱚᱨ ᱠᱮᱜᱼᱟ, ᱟᱫᱚ ᱟᱵᱚᱣᱟᱜ ᱢᱚᱱᱮ ᱡᱤᱣᱤ ᱦᱚᱸᱭ ᱢᱮᱱ ᱠᱮᱜᱼᱟ ᱡᱮ ᱪᱚᱞᱚ ᱢᱤᱫ ᱫᱷᱟᱣ ᱵᱚ ᱪᱟᱞᱟᱜᱼᱟ᱾ ᱟᱨ ᱡᱮᱦᱮᱛᱩ ᱟᱞᱮ ᱢᱟᱲᱟᱝ ᱛᱮᱦᱚᱸ ᱱᱚᱣᱟ ᱜᱩᱲᱟᱵᱟᱱᱫᱟ ᱯᱨᱚᱠᱷᱚᱸᱰ ᱨᱮ ᱟᱹᱛᱩ ᱟᱹᱛᱩ ᱜᱚᱴᱟ ᱢᱟᱹᱡᱷᱤ ᱠᱚ ᱥᱟᱞᱟᱜ ᱫᱩᱲᱩᱵ ᱦᱩᱭ ᱟᱠᱟᱱᱟ᱾ ᱟᱨ ᱚᱱᱟ ᱯᱚᱨᱮ ᱱᱚᱣᱟ ᱟᱨ ᱵᱚᱦᱲᱟᱜᱩᱲᱟᱹ ᱛᱟᱦᱮᱸᱭᱟ, ᱮᱱᱠᱷᱟᱱ ᱚᱱᱮ ᱠᱚᱨᱳᱱᱟ ᱠᱚ ᱦᱮᱡ ᱮᱱ ᱠᱷᱟᱹᱛᱤᱨ ᱩᱱ ᱥᱚᱢᱚᱭ ᱵᱟᱞᱮ ᱫᱟᱬᱟ ᱫᱟᱲᱮᱭᱟᱫᱼᱟ᱾ ᱟᱫᱚ ᱮᱱᱠᱷᱟᱱ ᱠᱚᱲᱟ ᱠᱚᱠᱚ ᱞᱟᱹᱭᱮᱫᱼᱟ ᱡᱮ ᱟᱵᱚ ᱱᱤᱭᱟᱹ ᱫᱷᱟᱣ ᱵᱚ ᱪᱟᱞᱟᱜᱼᱟ ᱟᱨ ᱯᱨᱚᱵᱞᱮᱢ ᱪᱮᱫ ᱠᱟᱱᱟ ᱚᱱᱟ ᱵᱚ ᱵᱟᱲᱟᱭᱟ, ᱚᱱᱟᱛᱮ ᱛᱮᱦᱮᱧ ᱱᱚᱰᱮ ᱥᱮᱴᱮᱨ ᱦᱩᱭ ᱞᱮᱱ ᱛᱟᱦᱮᱸᱫ᱾ ᱛᱮᱦᱮᱧ ᱯᱮ ᱥᱮᱴᱮᱨᱮᱱ ᱛᱟᱵᱚᱱᱟ, ᱯᱨᱚᱵᱞᱮᱢ ᱡᱟᱦᱟᱸ ᱛᱤᱱᱟᱹᱜ ᱛᱟᱵᱚ ᱛᱟᱦᱮᱸ ᱠᱟᱱᱟ, ᱱᱚᱣᱟ ᱯᱮ ᱧᱮᱞ ᱠᱮᱫ ᱛᱟᱵᱚᱱᱟ᱾ ᱮᱱᱠᱷᱟᱱ ᱯᱨᱚᱵᱞᱮᱢ ᱛᱟᱵᱚᱱ ᱟᱯᱮ ᱞᱟᱹᱭ ᱛᱟᱵᱚᱱ ᱯᱮ ᱡᱮ ᱵᱟᱝ ᱢᱤᱫᱴᱟᱝ ᱢᱩᱫᱽᱫᱟ ᱨᱮᱱᱟᱜ ᱛᱟᱦᱮᱸ ᱠᱟᱱᱟ ᱥᱮ ᱵᱷᱤᱱᱟᱹ ᱵᱷᱤᱱᱟᱹ ᱯᱚᱭᱮᱱᱴ ᱨᱮᱱᱟᱜ ᱢᱩᱫᱽᱫᱟ ᱛᱟᱦᱮᱸ ᱠᱟᱱᱟ, ᱠᱟᱨᱚᱱ ᱚᱱᱟ ᱯᱮ ᱞᱟᱹᱭ ᱧᱚᱜ ᱛᱟᱵᱚᱱᱟ᱾ ᱟᱨ ᱱᱚᱣᱟ ᱪᱮᱫ ᱞᱮᱠᱟ ᱨᱮᱵᱚᱱ ᱥᱚᱞᱦᱮ ᱜᱚᱴᱟᱭᱟ, ᱱᱚᱣᱟ ᱠᱚᱵᱤᱱ ᱞᱟᱹᱭ ᱧᱚᱜᱟ᱾ ᱟᱹᱰᱤ ᱱᱟᱯᱟᱭ᱾ ᱱᱚᱰᱮ ᱫᱚ ᱢᱤᱫᱴᱟᱝ ᱯᱨᱚᱵᱞᱮᱢ ᱫᱚ ᱵᱟᱝ ᱠᱟᱱᱟ, ᱵᱷᱮᱜᱟᱨ ᱵᱷᱮᱜᱟᱨ ᱜᱷᱟᱨᱚᱸᱡᱽ ᱨᱮᱱᱟᱜ ᱵᱷᱮᱜᱟᱨ ᱵᱷᱮᱜᱟᱨ ᱟᱱᱟᱴ ᱠᱟᱱ ᱛᱟᱠᱚᱣᱟ᱾ ᱡᱮᱢᱚᱱ ᱠᱤᱪᱷᱩ ᱜᱟᱱ ᱢᱮᱱᱟᱜ ᱠᱚᱣᱟ ᱯᱟᱨᱟᱵᱽ ᱯᱩᱱᱟᱹᱭ ᱤᱫᱤ ᱠᱟᱛᱮ ᱟᱨ ᱦᱟᱥᱟ ᱡᱟᱭᱜᱟ ᱤᱫᱤ ᱠᱟᱛᱮ, ᱵᱟᱥ ᱱᱤᱭᱟᱹ ᱵᱟᱨᱭᱟ ᱜᱮ ᱯᱨᱚᱵᱞᱮᱢ ᱢᱮᱱᱟᱜᱼᱟ᱾ ᱛᱚᱵᱮ ᱱᱚᱜᱼᱚᱭ ᱡᱮ ᱡᱟᱦᱟᱸ ᱛᱤᱱᱟᱹᱜ ᱱᱩᱠᱩ ᱠᱚ ᱟᱱᱟᱴᱚᱜ ᱠᱟᱱᱟ, ᱱᱚᱣᱟ ᱜᱟᱞᱢᱟᱨᱟᱣ ᱟᱹᱰᱤ ᱟᱞᱜᱟ ᱛᱮᱵᱚ ᱥᱚᱞᱦᱮ ᱫᱟᱲᱮᱭᱟᱜᱼᱟ᱾ ᱱᱩᱠᱩ ᱱᱚᱣᱟ ᱛᱮᱦᱮᱧ ᱱᱚᱰᱮ ᱢᱮᱱ ᱦᱩᱭᱱᱟ, ᱟᱯᱮ ᱦᱩᱭ ᱫᱟᱲᱮᱭᱟᱜᱼᱟ ᱢᱟᱲᱟᱝ ᱦᱚᱸ ᱜᱟᱞᱢᱟᱨᱟᱣ ᱦᱩᱭ ᱟᱠᱟᱱᱟ, ᱵᱤᱪᱟᱹᱨ ᱠᱚ ᱦᱩᱭ ᱵᱟᱲᱟ ᱟᱠᱟᱱᱟ᱾ ᱥᱮᱠᱮᱱᱰ ᱵᱟᱨ ᱡᱚᱠᱷᱚᱱ ᱟᱯᱮ ᱱᱩᱱ ᱫᱤᱱ ᱨᱮᱦᱚᱸ ᱱᱚᱣᱟ ᱜᱟᱞᱢᱟᱨᱟᱣ ᱵᱟᱭ ᱯᱷᱟᱭᱥᱟᱞᱟ ᱟᱠᱟᱱᱟ, ᱟᱨᱦᱚᱸ ᱟᱯᱮ ᱫᱩᱦᱲᱟᱹ ᱛᱮ ᱟᱵᱚᱣᱟᱜ ᱡᱟᱦᱟᱸ ᱵᱮᱵᱚᱥᱛᱷᱟ ᱢᱮᱱᱟᱜᱼᱟ ᱢᱟᱹᱡᱷᱤ ᱯᱟᱨᱜᱟᱱᱟ ᱢᱟᱦᱟᱞ, ᱚᱸᱰᱮ ᱟᱯᱮ ᱫᱩᱦᱲᱟᱹ ᱢᱤᱢᱤᱫᱴᱟᱝ ᱟᱯᱮᱭᱟᱜ ᱡᱟᱦᱟᱸ ᱯᱨᱚᱵᱞᱮᱢ ᱠᱟᱱᱟ ᱚᱱᱟ ᱚᱞ ᱠᱟᱛᱮᱫ ᱮᱢ ᱯᱮ᱾ ᱟᱨ ᱱᱤᱭᱟᱹ ᱫᱷᱟᱣ ᱱᱚᱣᱟ ᱫᱚ ᱡᱮ ᱢᱟᱦᱟᱞ ᱨᱮ ᱯᱷᱟᱭᱥᱟᱞᱟᱜᱼᱟ ᱚᱱᱠᱟᱱ ᱠᱟᱛᱷᱟ ᱫᱚ ᱵᱟᱝ ᱠᱟᱱᱟ, ᱟᱹᱛᱩ ᱨᱮᱱᱟᱜ ᱯᱨᱚᱵᱞᱮᱢ ᱠᱟᱱᱟ, ᱚᱲᱟᱜ ᱨᱮᱱᱟᱜ ᱯᱨᱚᱵᱞᱮᱢ ᱠᱟᱱᱟ᱾ ᱮᱱᱠᱷᱟᱱ ᱚᱸᱰᱮ ᱠᱷᱚᱱ ᱟᱵᱚ ᱰᱮᱴ ᱵᱚᱱ ᱧᱟᱢ ᱞᱮᱠᱷᱟᱱ ᱟᱯᱮᱭᱟᱜ ᱚᱲᱟᱜ ᱟᱨ ᱟᱹᱛᱩ ᱨᱮ ᱢᱟᱹᱡᱷᱤ ᱥᱟᱞᱟᱜ ᱜᱟᱞᱢᱟᱨᱟᱣ ᱦᱩᱭᱩᱜᱼᱟ, ᱮᱱᱠᱷᱟᱱ ᱜᱮ ᱱᱚᱣᱟ ᱟᱱᱟᱴ ᱮᱴᱠᱮᱴᱚᱬᱮ ᱫᱚ ᱥᱚᱞᱦᱮᱜᱼᱟ᱾ ᱱᱚᱰᱮᱱᱟᱜ ᱢᱟ ᱥᱚᱞᱦᱮ ᱜᱮ ᱛᱟᱵᱚᱱᱟ, ᱱᱚᱣᱟ ᱰᱩᱢᱩᱨᱤᱭᱟᱹ ᱯᱨᱚᱠᱷᱚᱸᱰ ᱨᱮᱱᱟᱜ ᱛᱟᱵᱚᱱ ᱡᱟᱦᱟᱸ ᱞᱮᱠᱟ ᱵᱤᱱ ᱞᱟᱹᱭᱮᱜᱼᱟ, ᱜᱟᱯᱟᱞᱢᱟᱨᱟᱣ ᱠᱟᱛᱮ ᱵᱚᱱ ᱥᱚᱞᱦᱮ ᱜᱚᱴᱟᱭᱟ᱾ ᱫᱤᱥᱚᱢ ᱛᱟᱞᱟᱨᱮ ᱟᱹᱰᱤᱜᱟᱱ ᱦᱚᱲ ᱚᱱᱠᱟ ᱟᱵᱚ ᱥᱟᱶᱛᱟ ᱛᱟᱞᱟᱨᱮᱱ ᱜᱮᱠᱚ ᱱᱤᱢ ᱪᱟᱨᱮᱡ ᱥᱮ ᱱᱤᱢ ᱰᱟᱹᱨᱣᱟᱹ ᱟᱠᱟᱫ ᱠᱚᱣᱟ ᱠᱚ, ᱥᱮ ᱪᱟᱨᱮᱡ ᱢᱤᱫ ᱦᱟᱹᱴᱤᱧ ᱟᱠᱟᱫ ᱠᱚᱣᱟ ᱠᱚ, ᱥᱮ ᱮᱠᱟ ᱜᱩᱨᱤᱭᱟᱹ ᱟᱠᱟᱫ ᱠᱚᱣᱟ ᱠᱚ, ᱚᱱᱠᱟ ᱵᱚᱱ ᱞᱟᱹᱭᱮᱜᱼᱟ᱾ ᱛᱚ ᱱᱚᱣᱟ ᱟᱵᱚᱣᱟᱜ ᱵᱮᱵᱚᱥᱛᱷᱟ ᱨᱮ ᱛᱤᱱᱟᱹᱜ ᱵᱩᱜᱤᱭᱟ ᱥᱮ ᱛᱤᱱᱟᱹᱜ ᱵᱟᱹᱲᱤᱡᱼᱟ, ᱱᱚᱣᱟ ᱠᱚ ᱠᱟᱹᱴᱤᱡ ᱵᱤᱱ ᱞᱟᱹᱭ ᱧᱚᱜ ᱛᱟᱵᱚᱱᱟ᱾ ᱪᱮᱫᱟᱜ ᱥᱮ ᱱᱚᱝᱠᱟ ᱢᱟ ᱦᱟᱸᱜ ᱟᱹᱰᱤᱜᱟᱱ ᱫᱤᱥᱚᱢ ᱛᱟᱞᱟᱨᱮ ᱱᱚᱣᱟ ᱢᱟ ᱢᱤᱫ ᱡᱟᱭᱜᱟ ᱨᱮᱱᱟᱜ ᱵᱚᱱ ᱞᱟᱹᱭᱟ᱾ ᱮᱠᱫᱚᱢ ᱟᱹᱰᱤ ᱱᱟᱯᱟᱭ᱾ ᱱᱚᱝᱠᱟ ᱡᱟᱦᱟᱸ ᱞᱮᱠᱟ ᱟᱹᱵᱤᱱ ᱵᱤᱱ ᱞᱟᱹᱭ ᱠᱮᱜᱼᱟ ᱡᱮ ᱫᱤᱥᱚᱢ ᱨᱮ ᱱᱚᱝᱠᱟ ᱡᱮ ᱪᱤᱠᱟᱹᱛᱮ ᱟᱨᱦᱚᱸ ᱱᱚᱝᱠᱟ ᱟᱱᱟᱴ ᱥᱚᱞᱦᱮ ᱦᱩᱭ ᱫᱟᱲᱮᱭᱟᱜᱼᱟ, ᱦᱩᱭ ᱫᱟᱲᱮᱭᱟᱜᱼᱟ᱾ ᱡᱷᱚᱛᱚ ᱜᱮ ᱟᱵᱚᱣᱟᱜ ᱡᱟᱦᱟᱸ ᱵᱮᱵᱚᱥᱛᱷᱟ ᱢᱮᱱᱟᱜᱼᱟ, ᱱᱚᱣᱟ ᱫᱚ ᱟᱵᱚᱣᱟᱜ ᱫᱚ ᱟᱹᱰᱤ ᱢᱟᱨᱮ ᱵᱮᱵᱚᱥᱛᱷᱟ ᱠᱟᱱᱟ᱾ ᱟᱨ ᱱᱚᱣᱟ ᱵᱮᱵᱚᱥᱛᱷᱟ ᱦᱚᱛᱮ ᱛᱮᱜᱮ ᱟᱵᱚᱨᱮᱱ ᱦᱟᱯᱲᱟᱢ ᱠᱚ ᱛᱮᱦᱮᱧ ᱱᱚᱰᱮ ᱟᱵᱚ ᱵᱚ ᱧᱮᱞ ᱧᱟᱢ ᱫᱟᱲᱮᱭᱟᱜ ᱠᱟᱱᱟ ᱡᱮ ᱵᱮᱵᱚᱥᱛᱷᱟ ᱛᱟᱞᱮ ᱥᱟᱨᱮᱡ ᱢᱮᱱᱟᱜ ᱜᱮᱭᱟ ᱟᱨ ᱚᱱᱟ ᱵᱮᱵᱚᱥᱛᱷᱟ ᱨᱮᱜᱮ ᱟᱞᱮ ᱞᱮ ᱛᱟᱦᱮᱱᱟ᱾ ᱱᱚᱰᱮ ᱡᱩᱫᱤ ᱢᱤᱫᱴᱟᱝ ᱛᱮᱦᱮᱧ ᱡᱟᱦᱟᱸᱭ ᱦᱚᱲ ᱱᱩᱠᱩ ᱡᱮᱠᱚ ᱟᱱᱟᱴ ᱮᱴᱠᱮᱴᱚᱬᱮ ᱟᱠᱟᱫ ᱠᱚᱣᱟ, ᱱᱩᱠᱩ ᱤᱧ ᱟᱹᱰᱤ ᱟᱹᱰᱤᱧ ᱥᱟᱨᱦᱟᱣ ᱠᱚᱣᱟ ᱡᱮ ᱛᱮᱦᱮᱧ ᱱᱩᱠᱩ ᱡᱟᱦᱟᱸᱭᱟᱜ ᱧᱩᱛᱩᱢ ᱨᱮ ᱵᱟᱝ ᱠᱚ ᱠᱮᱥ ᱟᱠᱟᱜᱼᱟ, ᱵᱟᱝ ᱠᱳᱨᱴ ᱠᱟᱪᱷᱟᱹᱨᱤ ᱵᱟᱠᱚ ᱪᱟᱞᱟᱣ ᱟᱠᱟᱱᱟ, ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾ ᱪᱮᱫᱟᱜ ᱥᱮ ᱱᱩᱠᱩ ᱦᱚᱸ ᱦᱚᱭᱛᱳ ᱱᱚᱣᱟ ᱠᱷᱟᱹᱛᱤᱨ ᱵᱟᱠᱚ ᱪᱟᱞᱟᱣ ᱟᱠᱟᱱᱟ, ᱱᱩᱠᱩ ᱠᱚ ᱵᱟᱲᱟᱭ ᱫᱟᱲᱮ ᱟᱠᱟᱫᱼᱟ ᱟᱞᱮᱭᱟᱜ ᱵᱮᱵᱚᱥᱛᱷᱟ ᱢᱮᱱᱟᱜᱼᱟ, ᱟᱞᱮᱨᱮᱱ ᱯᱟᱨᱜᱟᱱᱟ ᱢᱮᱱᱟᱜ ᱠᱚᱣᱟ, ᱟᱞᱮᱨᱮᱱ ᱢᱟᱹᱡᱷᱤ ᱢᱮᱱᱟᱜ ᱠᱚᱣᱟ, ᱱᱩᱠᱩ ᱟᱞᱮ ᱵᱟᱞᱮ ᱚᱢᱟᱹᱱ ᱠᱚᱣᱟ᱾ ᱟᱨ ᱤᱧ ᱦᱚᱸ ᱯᱟᱞᱮᱫ ᱱᱚᱣᱟ ᱤᱧᱟᱹᱜ ᱢᱚᱱᱮ ᱢᱮᱱᱮᱫᱼᱟ, ᱱᱩᱱ ᱫᱷᱟᱹᱵᱤᱡ, ᱱᱤᱛᱚᱜ ᱫᱷᱟᱹᱵᱤᱡ ᱵᱟᱠᱚ ᱪᱟᱞᱟᱣ ᱟᱠᱟᱱᱟ᱾ ᱤᱧᱟᱹᱜ ᱦᱚᱸ ᱱᱚᱣᱟ ᱢᱚᱱᱮ ᱢᱮᱱᱮᱫᱼᱟᱭ, ᱱᱩᱠᱩ ᱠᱚ ᱵᱟᱲᱟᱭ ᱧᱟᱢ ᱟᱠᱟᱫᱼᱟ, ᱚᱱᱟ ᱟᱵᱚᱨᱤᱱ ᱯᱟᱨᱜᱟᱱᱟ, ᱟᱵᱚᱨᱤᱱ ᱢᱟᱹᱡᱷᱤ ᱠᱚ ᱛᱟᱺᱜᱤ ᱟᱠᱟᱫ ᱠᱚᱣᱟ, ᱟᱠᱚ ᱴᱷᱮᱱ ᱠᱚ ᱥᱮᱴᱮᱨᱚᱜᱼᱟ, ᱥᱟᱱᱟᱢ ᱦᱚᱲ ᱵᱚ ᱥᱮᱴᱮᱨᱚᱜᱼᱟ ᱟᱨ ᱱᱚᱣᱟ ᱟᱹᱛᱩ ᱨᱮᱱᱟᱜ ᱥᱮ ᱫᱤᱥᱚᱢ ᱨᱮᱱᱟᱜ ᱱᱚᱝᱠᱟ ᱠᱟᱛᱮᱫ ᱟᱵᱚ ᱟᱱᱟᱴ ᱵᱚ ᱥᱚᱞᱦᱮ ᱫᱟᱲᱮᱭᱟᱜᱼᱟ᱾ ᱯᱟᱨᱥᱚᱱᱟᱞᱤ, ᱤᱱᱰᱤᱵᱷᱤᱡᱩᱣᱟᱞᱤ ᱢᱟ ᱵᱟᱠᱚ ᱥᱮᱴᱮᱨ ᱟᱠᱟᱱᱟ, ᱢᱮᱱᱠᱷᱟᱱ ᱥᱟᱢᱟᱡᱤᱠ ᱵᱚᱦᱤଷ୍ᱠᱟᱨ ᱢᱤᱫᱴᱟᱝ ᱡᱟᱦᱟᱸ ᱥᱚᱵᱫ ᱡᱟᱦᱟᱸ ᱠᱚ ᱞᱟᱜᱟᱣ ᱟᱠᱟᱫ ᱛᱟᱵᱚᱱ ᱫᱚ, ᱱᱚᱣᱟ ᱟᱹᱰᱤ ᱢᱟᱨᱟᱝ ᱥᱚᱱᱫᱮᱥ ᱮ ᱮᱢᱮᱜᱼᱟᱭ᱾ ᱟᱵᱚ ᱥᱟᱶᱛᱟ ᱛᱟᱞᱟ ᱨᱮᱱᱟᱜ ᱥᱩᱢᱩᱝ ᱫᱚ ᱵᱟᱝ ᱠᱟᱱᱟ, ᱮᱴᱟᱜ ᱥᱟᱶᱛᱟ ᱨᱮᱱᱟᱜ ᱦᱚᱸ ᱮᱢᱮᱜᱼᱟᱭ ᱡᱮ ᱵᱟᱝᱟ ᱱᱚᱣᱟ ᱥᱟᱱᱛᱟᱲ ᱛᱟᱞᱟ ᱨᱮᱱ ᱡᱟᱦᱟᱸ ᱛᱤᱱᱟᱹᱜ ᱥᱟᱢᱟᱡᱤᱠ ᱦᱚᱲ ᱢᱮᱱᱟᱜ ᱠᱚᱣᱟ, ᱱᱩᱠᱩ ᱫᱚᱠᱚ ᱦᱟᱹᱴᱤᱧ ᱪᱟᱵᱟ ᱟᱠᱟᱱᱟ᱾ ᱚᱱᱟ ᱠᱟᱨᱚᱱ ᱛᱮᱜᱮ ᱱᱤᱛᱚᱜ ᱫᱷᱚᱨᱚᱢ ᱧᱩᱛᱩᱢ ᱛᱮᱦᱚᱸ ᱫᱤᱥᱚᱢ ᱛᱟᱞᱟ ᱨᱮᱠᱚ ᱜᱩᱞᱤ ᱜᱚᱡᱮᱫ ᱠᱚᱣᱟ᱾ ᱦᱤᱡᱩᱜ ᱠᱟᱱ ᱫᱤᱱ ᱨᱮ ᱱᱚᱝᱠᱟᱱᱟᱜ ᱟᱱᱟᱴ ᱟᱹᱵᱤᱱ ᱪᱮᱫ ᱞᱮᱠᱟ ᱵᱤᱱ ᱥᱟᱞᱟ ᱜᱚᱴᱟᱭᱟ? ᱮᱠᱫᱚᱢ, ᱟᱹᱰᱤ ᱱᱟᱯᱟᱭ ᱪᱮᱦᱨᱟ ᱠᱩᱠᱞᱤ, ᱡᱮ ᱟᱵᱚ ᱱᱚᱜᱼᱚᱭ ᱠᱚ ᱧᱮᱞᱮᱫ ᱵᱚᱱᱟ ᱥᱟᱹᱨᱤᱜᱮ, ᱟᱨ ᱥᱮ ᱯᱟᱨᱥᱚᱱᱟᱞᱤ ᱵᱟᱝ ᱠᱚ ᱥᱮᱴᱮᱨ ᱟᱠᱟᱱᱟ, ᱛᱚᱵᱮ ᱱᱤᱛᱚᱜ ᱩᱱᱠᱩ ᱠᱚ ᱟᱵᱚ ᱥᱮᱴᱮᱨᱚᱜ ᱦᱩᱭᱩᱜᱼᱟ ᱡᱟᱦᱟᱸ ᱨᱮᱜᱮ ᱯᱨᱚᱵᱞᱮᱢ ᱢᱮᱱᱟᱜᱼᱟ᱾ ᱟᱨ ᱱᱚᱜᱼᱚᱭ ᱡᱮ ᱟᱵᱚ ᱵᱚᱦᱤᱥᱠᱨᱤᱛ ᱡᱟᱦᱟᱸ ᱠᱚ ᱱᱤᱛᱚᱜ ᱠᱚ ᱚᱞᱮᱫ ᱵᱚᱱᱟ, ᱮᱴᱟᱜ ᱪᱷᱟᱹᱛᱤᱠ ᱠᱚ ᱞᱟᱹᱭ ᱥᱮ ᱟᱵᱚ ᱵᱚ ᱞᱟᱹᱭ ᱡᱮ ᱱᱩᱠᱩ ᱠᱚ ᱵᱚᱦᱤᱥᱠᱨᱤᱛ ᱟᱠᱟᱫ ᱠᱚᱣᱟ, ᱱᱚᱣᱟ ᱫᱚ ᱟᱵᱚᱣᱟᱜ ᱱᱚᱣᱟ ᱥᱮᱫᱟᱭ ᱠᱷᱚᱱ ᱱᱚᱝᱠᱟᱱ ᱡᱮ ᱱᱚᱣᱟ ᱤᱭᱟᱹᱨᱮ ᱯᱟᱥᱱᱟᱣ, ᱱᱚᱝᱠᱟ ᱫᱚ ᱟᱵᱚᱣᱟᱜ ᱥᱮᱫᱟᱭ ᱥᱟᱶᱛᱟ ᱨᱮ ᱵᱟᱭ ᱛᱟᱦᱮᱸ ᱠᱟᱱᱟ᱾ ᱛᱟᱦᱮᱸ ᱨᱮᱦᱚᱸ, ᱢᱮᱱᱠᱷᱟᱱ ᱩᱱᱠᱩ ᱡᱟᱦᱟᱸᱭ ᱠᱚ ᱮᱴᱠᱮᱴᱚᱬᱮᱜ ᱠᱟᱱᱟ, ᱩᱱᱠᱩ ᱚᱱᱮ ᱢᱤᱫᱴᱤᱡ ᱠᱟᱛᱷᱟ ᱛᱟᱦᱮᱸ ᱞᱮᱱᱟ ᱪᱮᱫ, ᱢᱤᱫ ᱪᱟᱨᱮᱡ ᱠᱚ ᱥᱟᱦᱟ ᱟᱠᱟᱫ ᱠᱚᱣᱟ᱾ ᱟᱨ ᱢᱤᱫ ᱪᱟᱨᱮᱡ ᱠᱚ ᱥᱟᱦᱟ ᱞᱮᱠᱚ ᱠᱷᱟᱱ ᱩᱱᱠᱩ ᱚᱱᱮ ᱡᱮ ᱫᱚᱥ ᱟᱨ ᱚᱱᱮ ᱡᱮ ᱩᱱᱠᱩ ᱠᱚ ᱜᱟᱞᱢᱟᱨᱟᱜᱼᱟ, ᱨᱚᱯᱚᱲᱟ ᱠᱚ ᱢᱟᱹᱡᱷᱤ ᱢᱟᱹᱡᱷᱤ ᱛᱟᱞᱟᱨᱮ ᱠᱤ ᱯᱟᱨᱜᱟᱱᱟ ᱠᱚ ᱛᱟᱞᱟᱨᱮ, ᱟᱨ ᱩᱱᱠᱩᱣᱟᱜ ᱠᱚ ᱥᱚᱞᱵᱷᱮᱫ ᱛᱟᱦᱮᱸᱫ᱾ ᱢᱮᱱᱠᱷᱟᱱ ᱱᱤᱛᱚᱜ ᱫᱩᱠ ᱨᱮᱱᱟᱜ ᱠᱟᱛᱷᱟ ᱫᱚ ᱱᱚᱜᱼᱚᱭ ᱡᱮ 30 ᱵᱚᱪᱷᱚᱨ, 40 ᱵᱚᱪᱷᱚᱨ ᱱᱩᱠᱩᱣᱟᱜ ᱵᱟᱝ ᱥᱚᱞᱵᱷᱚᱜ ᱠᱟᱱᱟ, ᱱᱚᱜᱼᱚ ᱱᱚᱣᱟ ᱜᱮ ᱢᱤᱫᱴᱟᱝ ᱫᱩᱠ ᱨᱮᱱᱟᱜ ᱠᱟᱛᱷᱟ, ᱡᱮ ᱟᱵᱚ ᱱᱩᱠᱩ ᱦᱚᱭᱛᱳ ᱚᱱᱟ ᱵᱟᱝ ᱵᱚ ᱠᱮᱭᱟᱨᱮᱫ ᱛᱟᱠᱚᱣᱟ ᱥᱮ ᱵᱟᱵᱚ ᱦᱟᱛᱟᱣᱮᱫᱼᱟ, ᱢᱮᱱᱠᱷᱟᱱ ᱥᱮᱫᱟᱭ ᱫᱚ ᱱᱚᱝᱠᱟ ᱫᱚ ᱵᱟᱭ ᱛᱟᱦᱮᱸ ᱠᱟᱱᱟ, ᱡᱟᱦᱟᱸ ᱛᱤᱱᱟᱹᱜ ᱟᱵᱚ ᱵᱚ ᱧᱮᱞᱮᱫᱼᱟ ᱥᱮ ᱵᱚ ᱟᱸᱡᱚᱢᱮᱫᱼᱟ᱾ ᱛᱚ ᱱᱤᱛᱚᱜ ᱡᱮ ᱱᱩᱠᱩ ᱱᱚᱣᱟ ᱯᱤᱲᱤᱛ ᱠᱟᱛᱮᱱ 30-40 ᱵᱚᱪᱷᱚᱨ ᱢᱮᱱᱟᱜ ᱠᱚᱣᱟ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱱᱚᱝᱠᱟ ᱚᱠᱟ ᱨᱮᱦᱚᱸ ᱟᱞᱚ ᱦᱩᱭᱩᱜ ᱢᱟ᱾ ᱴᱷᱤᱠ ᱜᱮᱭᱟ, ᱱᱚᱣᱟ ᱵᱤᱱ ᱞᱟᱹᱭ ᱠᱮᱫ ᱱᱚᱝᱠᱟ ᱟᱞᱚ ᱦᱩᱭᱩᱜ ᱢᱟ, ᱱᱚᱣᱟ ᱡᱟᱦᱟᱸ ᱦᱩᱭ ᱩᱛᱟᱹᱨ ᱟᱠᱟᱱᱟ, ᱱᱚᱣᱟ ᱵᱤᱪᱟᱹᱨ ᱞᱟᱹᱜᱤᱫ ᱛᱮ ᱛᱮᱦᱮᱧ ᱫᱷᱟᱹᱵᱤᱡ ᱜᱮᱵᱤᱱ ᱜᱚᱲᱚ ᱟᱠᱚ ᱠᱟᱱᱟ ᱥᱮ ᱦᱤᱡᱩᱜ ᱠᱟᱱ ᱫᱤᱱ ᱦᱚᱸ ᱟᱹᱵᱤᱱ ᱵᱤᱱ ᱜᱚᱲᱚ ᱟᱠᱚᱣᱟ ᱞᱟᱜᱟᱛᱟᱨ ᱜᱚᱢᱠᱮ? ᱟᱞᱮ ᱫᱚ ᱱᱤᱛᱚᱜ ᱫᱚ ᱵᱟᱝᱟ, ᱤᱧ ᱛᱮᱦᱮᱧ ᱢᱟᱱᱮ 2017 ᱠᱷᱚᱱ ᱠᱚᱱᱴᱤᱱᱤᱭᱩ ᱢᱤᱫᱴᱟᱝ ᱱᱚᱝᱠᱟᱱ ᱪᱷᱩᱴᱤ ᱵᱟᱝ ᱠᱟᱱᱟ ᱡᱮ ᱥᱟᱶᱛᱟ ᱞᱟᱹᱜᱤᱫ ᱥᱮ ᱟᱵᱚᱣᱟᱜ ᱡᱟᱹᱛᱤ ᱫᱷᱚᱨᱚᱢ ᱞᱟᱹᱜᱤᱫ ᱵᱟᱭ ᱫᱟᱬᱟ ᱦᱩᱭᱩᱜ ᱠᱟᱱᱟ᱾ ᱟᱨ ᱛᱮᱦᱮᱧ ᱚᱱᱟ ᱠᱷᱟᱹᱛᱤᱨ ᱱᱩᱠᱩ ᱴᱷᱮᱱ ᱥᱮᱴᱮᱨ, ᱢᱩᱪᱟᱹᱫ ᱨᱮ, ᱟᱞᱮ ᱫᱚ ᱢᱩᱪᱟᱹᱫ ᱨᱮᱞᱮ ᱥᱮᱴᱮᱨ ᱟᱠᱟᱱᱟ ᱢᱮᱱ ᱞᱮᱠᱷᱟᱱ, ᱡᱚᱛᱚ ᱦᱚᱲ ᱠᱚ ᱥᱮᱴᱮᱨ ᱪᱟᱵᱟ ᱟᱠᱟᱱᱟ ᱧᱮᱞ ᱞᱮᱠᱷᱟᱱ ᱵᱚ᱾ ᱛᱚ ᱟᱞᱮᱭᱟᱜ ᱱᱚᱣᱟ ᱠᱟᱱᱟ, ᱛᱮᱦᱮᱧ ᱦᱤᱡᱩᱜ ᱨᱮᱱᱟᱜ ᱠᱟᱨᱚᱱ ᱫᱚ ᱱᱚᱣᱟ ᱛᱟᱦᱮᱸ ᱠᱟᱱᱟ ᱡᱮ ᱟᱵᱚ ᱱᱩᱠᱩ ᱥᱟᱞᱟᱜ ᱵᱚ ᱜᱟᱞᱢᱟᱨᱟᱣᱟ᱾ ᱱᱚᱰᱮ ᱜᱟᱞᱢᱟᱨᱟᱣ ᱵᱟᱭ ᱪᱟᱵᱟᱜ ᱠᱟᱱᱟ, ᱟᱨ ᱱᱩᱠᱩ ᱢᱟᱹᱡᱷᱤ ᱠᱚ ᱥᱟᱞᱟᱜ ᱦᱚᱸ ᱜᱟᱞᱢᱟᱨᱟᱣ ᱦᱩᱭᱩᱜᱼᱟ, ᱟᱠᱚᱨᱮᱱ ᱡᱟᱦᱟᱸᱭ ᱠᱚ ᱮᱴᱠᱮᱴᱚᱬᱮ ᱟᱠᱟᱫ ᱠᱚᱣᱟ ᱩᱱᱠᱩ ᱥᱟᱞᱟᱜ ᱦᱚᱸ ᱤᱱᱰᱤᱵᱷᱤᱡᱩᱣᱟᱞ ᱜᱟᱞᱢᱟᱨᱟᱣ ᱦᱩᱭᱩᱜᱼᱟ᱾ ᱤᱱᱟᱹ ᱯᱚᱨᱮ ᱱᱩᱠᱩ ᱡᱟᱦᱟᱸ ᱢᱮᱱ ᱟᱠᱟᱫ ᱠᱚᱣᱟ ᱵᱚ, ᱟᱯᱮ ᱚᱞ ᱯᱮ, ᱫᱚᱨᱠᱷᱟᱥᱛᱚ ᱚᱞ ᱯᱮ ᱢᱟᱹᱡᱷᱤ ᱯᱩᱲᱥᱤ ᱴᱷᱮᱱ, ᱥᱮ ᱡᱩᱫᱤ ᱱᱚᱣᱟ ᱚᱠᱟ ᱚᱠᱟ ᱞᱮᱵᱮᱞ ᱨᱮ ᱵᱟᱯᱮ ᱥᱮᱴᱮᱨ ᱟᱠᱟᱫᱼᱟ ᱚᱸᱰᱮ ᱥᱮᱴᱮᱨ ᱯᱮ, ᱟᱞᱮ ᱦᱚᱸ ᱮᱢᱟ ᱞᱮᱯᱮ᱾ ᱟᱨ ᱚᱱᱟ ᱪᱤᱴᱷᱤ ᱟᱞᱮ ᱞᱮ ᱧᱟᱢ ᱞᱮᱠᱷᱟᱱ ᱩᱱᱠᱩ ᱞᱮ ᱢᱮᱛᱟ ᱠᱚᱣᱟ, ᱟᱵᱚᱨᱮᱱ ᱡᱟᱦᱟᱸᱭ ᱢᱮᱱᱟᱜ ᱠᱚᱣᱟ ᱵᱮᱵᱚᱥᱛᱷᱟ ᱨᱮᱱ ᱦᱚᱲ, ᱩᱱᱠᱩ ᱵᱚ ᱢᱮᱛᱟ ᱠᱚᱣᱟ, ᱟᱨ ᱟᱯᱮᱭᱟᱜ ᱱᱚᱣᱟ ᱡᱟᱦᱟᱸ ᱨᱮ ᱯᱨᱚᱵᱞᱮᱢ ᱦᱩᱭ ᱟᱠᱟᱱᱟ ᱚᱸᱰᱮ ᱜᱮᱵᱚ ᱥᱚᱞᱵᱷᱟ, ᱚᱠᱟ ᱨᱮᱦᱚᱸ ᱵᱟᱭ ᱪᱟᱞᱟᱜ ᱦᱩᱭᱩᱜᱼᱟ᱾ ᱚᱱᱟ ᱞᱟᱹᱜᱤᱫ ᱡᱮ ᱟᱵᱚᱣᱟᱜ ᱡᱟᱦᱟᱸ ᱢᱟᱦᱟᱞ ᱨᱮᱱᱟᱜ ᱚᱯᱷᱤᱥ ᱠᱟᱱᱟ ᱚᱸᱰᱮ ᱵᱚ ᱪᱟᱞᱟᱜᱼᱟ, ᱥᱮ ᱠᱳᱨᱴ ᱠᱟᱪᱷᱟᱹᱨᱤ ᱵᱚ ᱪᱟᱞᱟᱜᱼᱟ, ᱚᱱᱠᱟ ᱵᱟᱝᱟ᱾ ᱡᱟᱦᱟᱸ ᱟᱹᱛᱩ ᱨᱮ ᱯᱨᱚᱵᱞᱮᱢ ᱦᱩᱭ ᱟᱠᱟᱱᱟ ᱚᱱᱟ ᱟᱹᱛᱩ ᱨᱮᱜᱮ ᱯᱨᱚᱵᱞᱮᱢ ᱢᱟᱹᱡᱷᱤ ᱛᱟᱞᱟ ᱨᱮᱜᱮ ᱱᱚᱣᱟ ᱯᱨᱚᱵᱞᱮᱢ ᱫᱚ ᱥᱚᱞᱵᱷᱚᱜᱼᱟ᱾ ᱟᱹᱰᱤ ᱟᱭᱢᱟ ᱥᱟᱨᱦᱟᱣ᱾ ᱱᱩᱠᱤᱱ ᱠᱤᱱ ᱛᱟᱦᱮᱸ ᱠᱟᱱᱟ ᱰᱚᱠᱴᱚᱨ ᱡᱤᱛᱮᱱᱫᱨᱚᱱᱟᱛᱷ ᱜᱚᱢᱠᱮ ᱛᱤᱠᱤᱱ, ᱡᱟᱦᱟᱸ ᱠᱤᱱ ᱞᱟᱹᱭ ᱠᱮᱜᱼᱟ ᱱᱚᱣᱟ ᱫᱚ ᱟᱹᱛᱩ ᱨᱮᱱᱟᱜ ᱯᱨᱚᱵᱞᱮᱢ ᱠᱟᱱᱟ, ᱱᱚᱣᱟ ᱫᱚ ᱱᱚᱣᱟ ᱯᱚᱨᱤᱵᱟᱨ ᱨᱮᱱᱟᱜ ᱞᱟᱹᱭ ᱜᱟᱱᱚᱜᱼᱟ, ᱱᱚᱣᱟ ᱰᱩᱢᱩᱨᱤᱭᱟᱹ ᱨᱮᱱᱟᱜ ᱯᱨᱚᱵᱞᱮᱢ ᱠᱟᱱᱟ᱾ ᱛᱚ ᱰᱩᱢᱩᱨᱤᱭᱟᱹ ᱠᱷᱚᱱᱟᱜ ᱵᱟᱦᱨᱮ ᱫᱚ ᱵᱟᱵᱚᱱ ᱥᱮᱴᱮᱨ ᱦᱚᱪᱚᱣᱟᱜᱼᱟ, ᱡᱮ ᱱᱚᱰᱮ ᱜᱮ ᱥᱟᱞᱟ ᱜᱚᱴᱟ ᱥᱮ ᱥᱟᱢᱴᱟᱣ ᱠᱟᱛᱮ ᱱᱚᱣᱟ ᱢᱤᱫ ᱨᱮᱱᱟᱜ ᱵᱚᱱ ᱪᱮᱥᱴᱟᱭᱟ᱾ ᱛᱚ ᱱᱩᱠᱩ ᱟᱹᱰᱤ ᱫᱤᱱ ᱠᱷᱚᱱᱟᱜ ᱵᱟᱠᱚ ᱥᱟᱞᱟ ᱜᱚᱴᱟ ᱥᱮ ᱥᱟᱢᱴᱟᱣ ᱫᱟᱲᱮ ᱟᱠᱟᱫ ᱥᱮ ᱢᱤᱫ ᱫᱟᱲᱮ ᱟᱠᱟᱫ᱾ ᱛᱚ ᱱᱤᱛᱚᱜ ᱱᱩᱠᱤᱱ ᱢᱟᱫᱽᱫᱷᱚᱢ ᱛᱮ ᱥᱮ ᱱᱩᱠᱩ ᱠᱚ ᱢᱟᱫᱽᱫᱷᱚᱢ ᱛᱮ ᱥᱮ ᱟᱨᱚ ᱥᱟᱢᱟᱡᱤᱠ ᱵᱤᱪᱟᱨᱚᱠ, ᱵᱤᱪᱟᱨ ᱫᱷᱟᱨᱟ ᱡᱟᱦᱟᱸ ᱛᱤᱱᱟᱹᱜ ᱢᱟᱹᱱᱢᱤ ᱠᱚ ᱛᱟᱵᱚᱱ ᱢᱮᱱᱟᱜ ᱠᱚᱣᱟ, ᱩᱱᱠᱩ ᱠᱚ ᱢᱟᱫᱽᱫᱷᱚᱢ ᱛᱮ ᱡᱩᱫᱤ ᱱᱚᱣᱟ ᱵᱚᱱ ᱥᱟᱞᱟ ᱜᱚᱴᱟᱭᱟ, ᱛᱚ ᱱᱚᱣᱟ ᱟᱹᱰᱤ ᱢᱟᱨᱟᱝ ᱩᱯᱨᱩᱢ ᱵᱚᱱ ᱮᱢ ᱫᱟᱲᱮᱭᱟᱜᱼᱟ᱾ ᱛᱚ ᱴᱷᱤᱠ ᱜᱮᱭᱟ, ᱟᱨᱚ ᱚᱱᱠᱟᱞᱤᱧ ᱪᱮᱥᱴᱟᱭᱟ ᱡᱮ ᱵᱟᱝ ᱱᱚᱣᱟ ᱨᱮᱱᱟᱜ ᱟᱯᱰᱮᱴ ᱱᱚᱣᱟ ᱪᱮᱱᱮᱞ ᱠᱚ ᱛᱟᱞᱟ ᱛᱮᱞᱤᱧ ᱥᱚᱫᱚᱨ ᱛᱟᱵᱚᱱᱟ᱾ ᱟᱯᱮ ᱡᱚᱲᱟᱣ ᱛᱟᱦᱮᱱ ᱛᱟᱵᱚᱱ ᱯᱮ ᱱᱚᱣᱟ ᱤᱭᱩᱴᱩᱵᱽ ᱪᱮᱱᱮᱞ ᱛᱟᱞᱟᱛᱮ᱾ ᱡᱟᱦᱟᱸ ᱛᱤᱱᱟᱹᱜ ᱜᱮ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱯᱷᱚᱞᱳ ᱟᱠᱟᱫ ᱛᱟᱯᱮ, ᱥᱮᱭᱟᱨ ᱛᱟᱵᱚᱱ ᱯᱮ, ᱵᱟᱲᱟᱭ ᱦᱚᱪᱚ ᱠᱚ ᱛᱟᱵᱚᱱ ᱯᱮ᱾ ᱥᱚᱢᱟᱡᱽ ᱫᱚ ᱛᱟᱵᱚᱱ ᱟᱹᱰᱤ ᱥᱚᱨᱮᱥ ᱜᱮᱭᱟ᱾ ᱱᱚᱣᱟ ᱥᱚᱨᱮᱥ ᱨᱮ ᱟᱵᱚ ᱡᱚᱱᱢᱚ ᱟᱠᱟᱱᱟ ᱵᱚᱱ, ᱢᱟᱱᱮ ᱱᱚᱣᱟ ᱥᱚᱨᱮᱥ ᱨᱮᱜᱮ ᱵᱚᱱ ᱛᱟᱦᱮᱱᱟ᱾ ᱢᱟ᱾